ᱤᱧᱟᱹᱜ ᱯᱟᱲᱦᱟᱣ ᱫᱚ ᱦᱩᱭᱮᱱᱟ ᱨᱮ, ᱮ ᱨᱤᱴᱷᱟᱹ, ᱮ ᱵᱷᱩᱸᱫᱩ, ᱤᱧ ᱫᱚ ᱵᱟᱹᱦᱩ ᱧᱟᱢᱤᱧ ᱯᱮ, ᱤᱧ ᱫᱚ ᱨᱟᱭᱵᱟᱨᱤᱧ ᱯᱮ᱾ ᱰᱟᱢᱟᱰᱳᱞ, ᱰᱟᱢᱟᱰᱳᱞ᱾ ᱳᱭ, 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 ᱪᱩᱭᱟ, ᱛᱷᱤᱨᱚᱜ ᱢᱮᱭᱟ, ᱱᱤᱛ ᱜᱮ ᱦᱟᱸᱜ ᱪᱟᱰᱨᱟ ᱢᱟᱥᱴᱟᱨᱮ ᱦᱤᱡᱩᱜᱼᱟ, ᱫᱟᱞ ᱢᱩᱸᱰᱨᱟᱹ ᱢᱮᱭᱟᱭ᱾ ᱦᱳᱭ, ᱦᱳᱭ, ᱛᱷᱤᱨᱚᱜ ᱯᱮᱭᱟ, ᱴᱷᱤᱠ ᱜᱮᱭ ᱢᱮᱱᱫᱟ ᱵᱚᱱᱫᱷᱩ, ᱪᱟᱰᱨᱟ ᱥᱟᱨ ᱦᱮᱡ ᱞᱮᱱᱠᱷᱟᱱ ᱛᱷᱟᱯᱟ ᱵᱚᱱᱟᱭ ᱟᱸᱫᱷᱮ ᱢᱩᱸᱫᱷᱮ᱾ ᱛᱷᱤᱨᱚᱜ ᱯᱮ, ᱦᱤᱡᱩᱜ ᱠᱟᱱᱟᱭ ᱪᱟᱰᱨᱟ ᱢᱟᱥᱴᱟᱨ, ᱟᱨ ᱵᱟᱠᱷᱟᱡ ᱮ ᱪᱟᱯᱟᱫᱟ ᱰᱟᱥᱴᱟᱨ᱾ ᱛᱚ ᱜᱤᱫᱽᱨᱟᱹ ᱠᱚ, ᱦᱚᱞᱟ ᱡᱟᱦᱟᱸ ᱠᱚᱧ ᱯᱟᱲᱦᱟᱣ ᱞᱮᱫ ᱯᱮᱭᱟ, ᱵᱩᱡᱽ ᱛᱮ ᱡᱟᱦᱟᱱᱟᱜ ᱮᱴᱠᱮᱴᱚᱬᱮ ᱦᱩᱭ ᱞᱮᱱ ᱛᱟᱯᱮᱭᱟ? ᱥᱮ ᱥᱟᱱᱟᱢᱟᱜ ᱜᱮᱯᱮ ᱵᱩᱡᱽ ᱠᱟᱜ ᱜᱮᱭᱟ? ᱥᱟᱨ, ᱤᱧ ᱢᱤᱫᱴᱮᱡ ᱠᱟᱛᱷᱟ ᱵᱟᱹᱧ ᱵᱩᱡᱽ ᱞᱮᱫᱟ᱾ ᱭᱮᱥ ᱴᱚᱭᱟ, ᱞᱟᱹᱭ ᱢᱮ, ᱪᱮᱫ ᱠᱟᱛᱷᱟ ᱵᱟᱢ ᱵᱩᱡᱽ ᱞᱮᱫᱟ? ᱥᱟᱨ, ᱤᱧ ᱱᱚᱣᱟ ᱵᱟᱹᱧ ᱵᱩᱡᱽ ᱫᱟᱲᱮᱭᱟᱫᱟ, ᱟᱵᱚ ᱦᱟᱺᱰᱤ ᱧᱩ ᱠᱟᱛᱮ ᱪᱮᱫᱟᱜ ᱵᱚᱱ ᱵᱩᱞᱩᱜᱼᱟ? ᱱᱚᱸᱰᱮ ᱫᱚ ᱦᱟᱺᱰᱤ ᱧᱩ ᱨᱮᱭᱟᱜ ᱠᱞᱟᱥ ᱦᱩᱭᱩᱜ ᱠᱟᱱᱟ ᱥᱮ ᱠᱞᱟᱥ ᱨᱮ ᱦᱮᱡ ᱠᱟᱛᱮ ᱦᱟᱺᱰᱤ ᱧᱩ ᱨᱮᱭᱟᱜ ᱠᱩᱠᱢᱩᱢ ᱧᱮᱞ ᱡᱚᱝ ᱠᱟᱱᱟ? ᱡᱚᱛᱚ ᱥᱚᱵ ᱴᱚᱭᱟ, ᱟᱢ ᱫᱚ ᱢᱤᱫᱴᱟᱝ ᱦᱟᱺᱰᱤ ᱧᱩ ᱢᱟᱛᱟᱞ ᱫᱚᱭᱟ᱾ ᱴᱚᱭᱟ ᱫᱚ ᱦᱟᱺᱰᱤ ᱧᱩ ᱢᱟᱛᱟᱞ ᱫᱚ ᱵᱟᱝ ᱠᱟᱱᱟ, ᱟᱡ ᱫᱟ ᱠᱟᱱ ᱜᱮᱭᱟᱭ᱾ ᱡᱟᱦᱟᱸᱭ ᱜᱮ ᱢᱤᱫ ᱦᱚᱲ ᱦᱟᱺᱰᱤ ᱧᱩ ᱢᱟᱛᱟᱞ ᱫᱚ ᱠᱟᱱᱟᱭ, ᱟᱨ ᱵᱟᱝᱠᱷᱟᱱ ᱪᱮᱫᱟᱜ ᱱᱚᱝᱠᱟ ᱫᱚ ᱢᱮᱱᱟᱭ? ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱱᱤᱭᱟᱹ ᱢᱟᱨ ᱡᱚᱢ ᱯᱮ᱾ ᱥᱟᱨ, ᱤᱧ ᱢᱤᱫᱴᱟᱝ ᱯᱨᱚᱥᱱᱚᱧ ᱠᱩᱞᱤ ᱢᱮᱭᱟ, ᱟᱹᱰᱤ ᱟᱞᱜᱟ ᱜᱮᱭᱟ᱾ ᱭᱮᱥ ᱨᱤᱴᱷᱟᱹ, ᱠᱩᱞᱤᱧ ᱢᱮ, ᱪᱮᱫ ᱯᱨᱚᱥᱱᱚᱢ ᱠᱩᱞᱤᱧᱟ? ᱥᱟᱨ, ᱯᱨᱚᱥᱱᱚ ᱟᱸᱡᱚᱢ ᱠᱟᱛᱮ ᱫᱚᱢᱮ ᱫᱚ ᱟᱞᱚᱢ ᱛᱷᱟᱯᱟᱧᱟ᱾ ᱨᱤᱴᱷᱟᱹ, ᱵᱟᱹᱧ ᱛᱷᱟᱯᱟᱞᱟᱢ ᱠᱷᱟᱡ ᱪᱮᱠᱟᱛᱮ ᱤᱧ ᱫᱚᱧ ᱛᱟᱦᱮᱱᱟ? ᱥᱟᱨ, ᱮᱢᱚᱱ ᱢᱤᱫᱴᱟᱝ ᱡᱟᱱᱣᱟᱨᱟᱜ ᱧᱩᱛᱩᱢ ᱞᱟᱹᱭ ᱢᱮ, ᱡᱟᱦᱟᱸᱭ ᱫᱚ ᱥᱮᱛᱟ ᱞᱮᱠᱟᱭ ᱧᱮᱞᱚᱜᱼᱟ, ᱠᱟᱴᱟ ᱫᱚ ᱛᱟᱭ ᱯᱮᱭᱟ ᱟᱨ ᱢᱮᱫ ᱫᱚ ᱞᱩᱸᱰᱩ ᱞᱩᱸᱰᱩ ᱵᱟᱨᱭᱟ᱾ ᱤᱥ, ᱪᱤᱞᱤ ᱚᱱᱠᱟᱱᱤᱡ ᱡᱟᱱᱣᱟᱨ ᱭᱟ? ᱠᱟᱴᱟ ᱫᱚ ᱛᱟᱭ ᱯᱮᱭᱟ, ᱢᱮᱫ ᱛᱟᱭ ᱞᱩᱸᱰᱩ ᱞᱩᱸᱰᱩ ᱵᱟᱨᱭᱟ᱾ ᱢᱟᱥᱴᱟᱨ ᱵᱟᱭ ᱵᱟᱲᱟᱭᱟ, ᱢᱟᱥᱴᱟᱨ ᱵᱟᱭ ᱵᱟᱲᱟᱭᱟ᱾ ᱟᱪᱪᱷᱟ ᱨᱤᱴᱷᱟᱹ, ᱪᱤᱞᱤ ᱦᱩᱭᱩᱜᱼᱟ? ᱟᱢ ᱜᱮ ᱞᱟᱹᱭ ᱢᱮ᱾ ᱥᱟᱨ, ᱩᱱᱤ ᱫᱚ ᱥᱮᱛᱟ ᱜᱮ ᱦᱩᱭᱩᱜᱼᱟ᱾ ᱟᱫᱚ ᱥᱟᱨ, ᱩᱱᱤ ᱫᱚ ᱠᱷᱚᱲᱫᱟ ᱥᱮᱛᱟ᱾ ᱥᱮᱛᱟ ᱜᱮ ᱦᱩᱭᱩᱜᱼᱟ, ᱥᱮᱛᱟ ᱞᱮᱠᱟ ᱜᱮᱛᱚ ᱧᱮᱞᱚᱜᱼᱟ᱾ ᱟᱫᱚ ᱥᱟᱨ, ᱩᱱᱤ ᱫᱚᱭ ᱠᱷᱚᱲᱫᱟ ᱜᱮᱭᱟ, ᱯᱮᱭᱟ ᱛᱟᱭ ᱠᱟᱴᱟ ᱟᱨ ᱞᱩᱸᱰᱩ ᱞᱩᱸᱰᱩ ᱵᱟᱨᱭᱟ ᱢᱮᱫ᱾ ᱚᱱᱟᱛᱮ ᱥᱟᱨ, ᱩᱱᱤ ᱫᱚ ᱠᱷᱚᱲᱫᱟ ᱥᱮᱛᱟ᱾ ᱠᱷᱚᱲᱫᱟ ᱥᱮᱛᱟ ᱢᱟᱛᱚ ᱯᱚᱱᱭᱟ ᱜᱮ ᱛᱟᱦᱮᱱ ᱛᱟᱠᱚᱣᱟ ᱠᱟᱴᱟ᱾ ᱤᱧ ᱫᱚ ᱪᱮᱫ ᱥᱩᱠᱨᱤ ᱵᱮᱱᱟᱣᱤᱧ ᱠᱟᱱᱟ? ᱤᱧᱮᱢ ᱠᱟᱭᱫᱟᱧ ᱠᱟᱱᱟ? ᱤᱧ ᱵᱷᱩᱸᱫᱩᱢ ᱵᱮᱱᱟᱣᱤᱧ ᱠᱟᱱᱟ? ᱤᱧ ᱯᱮ ᱠᱟᱭᱫᱟᱧ ᱠᱟᱱᱟ? ᱤᱧ ᱥᱩᱠᱨᱤ ᱯᱮ ᱵᱮᱱᱟᱣᱤᱧ ᱠᱟᱱᱟ? ᱵᱤᱱᱟᱹ ᱫᱟᱜ ᱛᱮᱞᱟᱝ ᱦᱚᱭᱚ ᱯᱮᱭᱟ, ᱡᱚᱛᱚ ᱦᱚᱲ ᱞᱟᱝ ᱪᱟᱰᱨᱟ ᱯᱮᱭᱟ᱾ ᱥᱟᱨ, ᱤᱧ ᱢᱤᱫᱴᱮᱱ ᱯᱨᱚᱥᱱᱚᱧ ᱠᱩᱞᱤ ᱢᱮᱭᱟ᱾ ᱭᱮᱥ, ᱞᱟᱹᱭ ᱢᱮᱭᱟ ᱴᱚᱭᱟ, ᱪᱮᱫ ᱯᱨᱚᱥᱱᱚᱢ ᱠᱩᱞᱤᱧᱟ? ᱥᱟᱨ, ᱤᱧ ᱱᱚᱣᱟ ᱵᱟᱹᱧ ᱵᱩᱡᱽ ᱫᱟᱲᱮᱭᱟᱜ ᱠᱟᱱᱟ, ᱟᱵᱚ ᱦᱟᱺᱰᱤ ᱧᱩ ᱠᱟᱛᱮ ᱪᱮᱫᱟᱜ ᱵᱚᱱ ᱵᱩᱞᱩᱜᱼᱟ? ᱟᱨᱦᱚᱸ ᱚᱱᱟ ᱠᱚᱥᱪᱮᱱ ᱜᱮᱢ ᱠᱩᱞᱤᱧ ᱠᱟᱱᱟ? ᱤᱧ ᱫᱚ ᱪᱤᱞᱤ ᱢᱚᱱᱮᱧ ᱠᱟᱱᱟ? ᱵᱟᱨ ᱵᱟᱨ ᱢᱤᱫᱴᱮᱱ ᱠᱚᱥᱪᱮᱱ ᱜᱮ, ᱮᱠᱤ ᱠᱚᱥᱪᱮᱱ ᱜᱮ ᱵᱟᱨ ᱵᱟᱨ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱜᱮ ᱢᱟᱨ ᱡᱚᱢ ᱯᱮ᱾ ᱤᱧ ᱞᱟᱸᱜᱟ᱾ ᱪᱚᱞᱚ, ᱦᱳᱢᱣᱟᱨᱠ ᱩᱫᱩᱜ ᱢᱮ, ᱠᱚᱨᱟᱣ ᱟᱹᱜᱩ ᱠᱟᱫᱟᱢ ᱥᱮ ᱵᱟᱝ? ᱟᱨ ᱦᱳᱢᱣᱟᱨᱠ ᱛᱚ ᱵᱟᱹᱧ ᱠᱚᱨᱟᱣ ᱠᱟᱫᱟ᱾ ᱦᱳᱢᱣᱟᱨᱠ ᱵᱟᱢ ᱠᱚᱨᱟᱣ ᱠᱟᱫᱟ? ᱦᱚᱞᱟ ᱫᱚ ᱪᱮᱫ ᱮᱢ ᱪᱤᱠᱟᱣ ᱠᱟᱫᱟ? ᱩᱰᱩᱠᱚᱜ ᱢᱮ, ᱱᱤᱛ ᱜᱮ ᱠᱞᱟᱥ ᱠᱷᱚᱱ ᱩᱰᱩᱠᱚᱜ ᱢᱮ᱾ ᱥᱟᱨ᱾ ᱵᱚᱛᱚᱨ ᱠᱷᱟᱱ ᱵᱚᱛᱚᱨᱤᱧ ᱢᱮ, ᱟᱨ ᱵᱟᱝᱠᱷᱟᱱ ᱤᱧᱟᱹᱜ ᱢᱟᱨ ᱡᱚᱢ ᱢᱮ᱾ ᱥᱚᱡᱷᱮ ᱥᱚᱡᱷᱮ ᱠᱞᱟᱥ ᱠᱷᱚᱱ ᱩᱰᱩᱠᱚᱜ ᱢᱮ᱾ ᱥᱟᱨ, ᱵᱷᱤᱛᱤᱨ ᱥᱮᱫ ᱵᱚᱞᱚᱜ ᱤᱧ? ᱵᱚᱞᱚᱜ ᱟᱢ? ᱟᱢ ᱫᱚ ᱚᱠᱚᱭ ᱠᱟᱱᱟᱢ ᱭᱟ? ᱥᱟᱨ, ᱤᱧ ᱫᱚ ᱴᱚᱭᱟ᱾ ᱴᱚᱭᱟ, ᱱᱤᱛ ᱦᱟᱱᱮᱢ ᱦᱤᱡᱩᱜ ᱠᱟᱱ ᱫᱚᱭᱟ᱾ ᱡᱩᱫᱤ ᱫᱤᱱᱟᱹᱢ ᱦᱤᱞᱳᱜ ᱱᱚᱝᱠᱟ ᱜᱮ ᱵᱤᱞᱚᱢ ᱠᱟᱛᱮ ᱮᱢ ᱦᱤᱡᱩᱜ ᱜᱮᱭᱟ, ᱛᱚ ᱤᱧ ᱴᱷᱮᱱ ᱢᱟᱨ ᱫᱚᱢ ᱡᱚᱢ ᱜᱮᱭᱟ᱾ ᱟᱪᱪᱷᱟ, ᱴᱷᱤᱠ ᱜᱮᱭᱟ, ᱪᱚᱞᱚ ᱛᱮᱦᱮᱧ ᱫᱚ ᱵᱚᱞᱚ ᱢᱮ, ᱤᱠᱟᱹ ᱠᱟᱜ ᱢᱮᱭᱟ᱾ ᱭᱟ, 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 ᱠᱟᱪᱟ ᱵᱟᱫᱟᱢ ᱢᱮᱨᱟ ᱵᱟᱞᱟᱢ ᱡᱟᱱ ᱛᱮᱨᱟ ᱯᱭᱟᱨ ᱢᱮᱨᱟ᱾ ᱱᱚᱣᱟ ᱫᱚ ᱪᱮᱫ ᱠᱟᱱᱟ ᱭᱟ, ᱴᱚᱭᱟ? ᱱᱚᱣᱟ ᱫᱚ ᱥᱮᱨᱮᱧ ᱠᱟᱱᱟ ᱥᱟᱨ, ᱱᱚᱣᱟ ᱫᱚ ᱵᱮᱠᱜᱨᱟᱣᱩᱱᱰ ᱢᱤᱣᱡᱤᱠ ᱠᱟᱱᱟ᱾ ᱴᱚᱭᱟᱣᱟᱜ ᱥᱮᱨᱮᱧ ᱩᱰᱩᱠᱚᱜ ᱠᱟᱱᱟ ᱢᱚᱪᱟ ᱠᱷᱚᱡ ᱨᱟᱹᱥᱠᱟᱹ ᱛᱮ᱾ ᱚᱠᱟ ᱨᱮᱦᱚᱸ ᱵᱟᱢ ᱧᱟᱢᱟ ᱠᱤᱨᱤᱧ ᱛᱮ᱾ ᱥᱮᱨᱮᱧ ᱩᱰᱩᱠᱚᱜ ᱠᱟᱱ ᱛᱟᱢᱟ ᱨᱟᱹᱥᱠᱟᱹ ᱛᱮ? ᱛᱚᱵᱮ ᱤᱧᱟᱹᱜ ᱛᱷᱟᱯᱟ ᱡᱚᱢ ᱢᱮ ᱯᱷᱨᱤ ᱛᱮ᱾ ᱪᱮᱫ ᱦᱚᱸ ᱵᱟᱹᱧ ᱟᱸᱡᱚᱢ ᱧᱟᱢ ᱫᱟ, ᱞᱩᱛᱩᱨ ᱵᱟᱹᱲᱤᱡ ᱮᱱ ᱛᱤᱧᱟ ᱥᱟᱨ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱟᱨᱦᱚᱸ ᱩᱰᱩᱠᱚᱜᱼᱟ ᱨᱟᱹᱥᱠᱟᱹ ᱛᱮ ᱥᱮᱨᱮᱧ᱾ ᱱᱚᱝᱠᱟ ᱪᱮᱴᱟᱜ ᱤᱧ ᱪᱮᱴᱟᱜ ᱯᱮᱭᱟ, ᱪᱮᱴᱟᱜ ᱪᱮᱴᱟᱜ ᱛᱮᱞᱟᱝ ᱵᱮᱱᱟᱣ ᱯᱮᱭᱟ ᱯᱩᱥᱤ ᱫᱮᱨᱮᱧ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱥᱟᱨ, ᱟᱫᱚ ᱵᱟᱝ ᱥᱟᱨ, ᱟᱫᱚ ᱵᱟᱝ ᱥᱟᱨ᱾ ᱪᱚᱞᱚ, ᱱᱤᱛᱚᱜ ᱦᱳᱢᱣᱟᱨᱠ ᱩᱫᱩᱜ ᱯᱮ᱾ ᱴᱚᱭᱟ, ᱪᱟᱞᱟ, ᱟᱢᱟᱜ ᱦᱳᱢᱣᱟᱨᱠ ᱩᱫᱩᱜ ᱞᱟᱦᱟᱭ ᱢᱮ᱾ ᱥᱟᱨ, ᱱᱚᱜᱼᱚᱭ ᱦᱳᱢᱣᱟᱨᱠ ᱛᱤᱧ᱾ ᱟᱢ ᱧᱮᱞ ᱛᱤᱧ ᱯᱷᱤᱫᱟᱣ ᱟᱠᱟᱱ, ᱢᱚᱱᱮ ᱛᱤᱧ ᱢᱟ ᱩᱰᱟᱹᱣ ᱵᱟᱲᱟᱭ ᱠᱟᱱ᱾ ᱚᱱᱟ ᱛᱮᱜᱮ ᱛᱚ I love you ᱧ ᱢᱮᱛᱟᱢ ᱠᱟᱱ, ᱨᱮᱵᱮᱱ ᱜᱮ ᱵᱟᱢ ᱨᱮᱵᱮᱱ ᱠᱟᱱ᱾ ᱱᱚᱣᱟ ᱫᱚ ᱪᱮᱫ ᱠᱟᱱᱟ ᱭᱟ ᱴᱚᱭᱟ? ᱥᱚᱨᱤ ᱥᱟᱨ, ᱵᱷᱩᱞ ᱛᱮ ᱞᱟᱵᱷ ᱞᱮᱴᱟᱨ ᱩᱰᱩᱠ ᱟᱠᱟᱱᱟ᱾ ᱵᱷᱩᱞ ᱛᱮ ᱞᱟᱵᱷ ᱞᱮᱴᱟᱨ? ᱱᱚᱣᱟ ᱩᱢᱮᱨ ᱠᱷᱚᱱ ᱜᱮ ᱫᱩᱞᱟᱹᱲ ᱫᱩᱯᱞᱟᱹᱲ ᱮᱛᱚᱦᱚᱵ ᱮᱫᱟ ᱯᱮ᱾ ᱚᱱᱟ ᱛᱮᱜᱮ 9, 10 ᱟᱹᱣᱨᱤ ᱨᱟᱠᱟᱵ ᱵᱟᱲᱟᱭ ᱛᱮᱜᱮ ᱚᱞᱚᱜ ᱯᱟᱲᱦᱟᱣ ᱫᱚ ᱵᱟᱹᱜᱤᱭᱮᱫᱟ ᱯᱮ᱾ ᱱᱮᱛᱟᱨ ᱠᱷᱚᱱ ᱜᱮ ᱱᱚᱣᱟ ᱠᱚ ᱞᱟᱵᱷ ᱞᱮᱴᱟᱨ? ᱦᱟᱯᱮ ᱦᱟᱸᱜ, ᱟᱢ ᱫᱚ ᱟᱢ ᱜᱚ ᱴᱷᱮᱱ ᱞᱟᱹᱭ ᱠᱟᱢ ᱦᱩᱭᱩᱜᱼᱟ᱾ ᱥᱟᱨ, ᱤᱧ ᱜᱚ ᱴᱷᱮᱡ ᱫᱚ ᱟᱞᱚᱢ ᱞᱟᱹᱭ ᱠᱤᱧᱟ᱾ ᱟᱢ ᱜᱚ ᱴᱷᱮᱡ ᱵᱟᱹᱧ ᱞᱟᱹᱭ ᱠᱟᱢᱟ? ᱪᱮᱫᱟᱜ ᱵᱟᱹᱧ ᱞᱟᱹᱭ ᱠᱟᱢᱟ ᱟᱢ ᱜᱚ ᱴᱷᱮᱡ ᱫᱚ? ᱥᱟᱨ, ᱤᱧ ᱜᱚ ᱴᱷᱮᱡ ᱮᱢ ᱞᱟᱹᱭ ᱞᱮᱠᱷᱟᱡ ᱤᱧ ᱵᱟᱵᱟ ᱜᱮ ᱫᱚᱢᱮ ᱠᱚ ᱫᱟᱞᱮᱭᱟ᱾ ᱟᱢ ᱜᱚ ᱴᱷᱮᱡ ᱤᱧ ᱞᱟᱹᱭ ᱞᱮᱠᱷᱟᱡ ᱟᱢ ᱵᱟᱵᱟ ᱜᱮ ᱠᱚ ᱫᱟᱞᱮᱭᱟ? ᱪᱤᱠᱟᱛᱮ? ᱟᱢ ᱵᱟᱝ ᱫᱟᱞ ᱠᱟᱛᱮ ᱟᱢ ᱵᱟᱵᱟ ᱠᱚ ᱫᱟᱞᱮᱭᱟ? ᱦᱮᱸ ᱥᱟᱨ, ᱱᱚᱣᱟ ᱫᱚ ᱤᱧᱟᱹᱜ ᱞᱟᱵᱷ ᱞᱮᱴᱟᱨ ᱫᱚ ᱵᱟᱝ ᱠᱟᱱᱟ᱾ ᱟᱢᱟᱜ ᱞᱟᱵᱷ ᱞᱮᱴᱟᱨ ᱵᱟᱝ ᱠᱟᱱᱟ? ᱛᱚᱵᱮ ᱚᱠᱚᱭᱟᱜ ᱠᱟᱱᱟ? ᱥᱟᱨ, ᱱᱚᱣᱟ ᱫᱚ ᱤᱧ ᱵᱟᱵᱟᱣᱟᱜ ᱞᱟᱵᱷ ᱞᱮᱴᱟᱨ ᱠᱟᱱᱟ, ᱵᱷᱩᱞ ᱛᱮᱧ ᱥᱟᱢᱵᱟᱣ ᱟᱠᱟᱫᱟ ᱵᱮᱜᱽ ᱨᱮ᱾ ᱵᱟᱯ ᱨᱮ ᱴᱚᱭᱟ, ᱱᱩᱭ ᱫᱚᱭᱟ ᱟᱢ ᱵᱟᱵᱟ ᱠᱟᱱᱟᱭ ᱥᱮᱭᱟ ᱟᱢ ᱫᱟᱫᱟ ᱠᱟᱱᱟᱭ? ᱪᱚᱞᱚ, ᱱᱤᱛᱚᱜ ᱫᱚ ᱠᱟᱱᱛᱚ ᱟᱢ ᱯᱟᱹᱨᱤ ᱦᱳᱢᱣᱟᱨᱠ ᱩᱫᱩᱜ ᱢᱮ᱾ ᱟᱨᱮ, ᱪᱩᱯᱪᱟᱯ ᱢᱮᱱᱟᱜ ᱢᱮᱭᱟ? ᱦᱳᱢᱣᱟᱨᱠ ᱩᱫᱩᱜ ᱢᱮ᱾ ᱤᱧᱟᱹᱜ ᱠᱟᱛᱷᱟ ᱫᱚᱢ ᱟᱸᱡᱚᱢ ᱧᱟᱢ ᱫᱟ ᱥᱮ ᱵᱟᱝ? ᱟᱨᱮ, ᱱᱤᱛ ᱦᱚᱸ ᱪᱩᱯᱪᱟᱯ ᱜᱮ ᱢᱮᱱᱟᱜ ᱢᱮᱭᱟ? ᱤᱧᱮᱢ ᱠᱟᱭᱫᱟᱧ ᱠᱟᱱᱟ, ᱤᱧ ᱥᱩᱠᱨᱤᱢ ᱵᱮᱱᱟᱣᱤᱧ ᱠᱟᱱᱟ᱾ ᱛᱚ ᱟᱸᱡᱚᱢ ᱯᱮ ᱜᱤᱫᱽᱨᱟᱹ ᱠᱚ, ᱟᱨ ᱢᱤᱫ ᱜᱷᱟᱹᱲᱤ ᱠᱷᱟᱡ ᱜᱮ ᱯᱚᱨᱤᱠᱠᱷᱟ ᱮᱛᱚᱦᱚᱵᱚᱜᱼᱟ᱾ ᱟᱨ ᱱᱚᱣᱟ ᱯᱚᱨᱤᱠᱠᱷᱟ ᱫᱚ ᱟᱯᱮᱭᱟᱜ ᱯᱷᱟᱭᱱᱮᱞ ᱯᱚᱨᱤᱠᱠᱷᱟ ᱠᱟᱱᱟ᱾ ᱛᱚ ᱱᱚᱣᱟ ᱯᱚᱨᱤᱠᱠᱷᱟ ᱫᱚ ᱡᱚᱛᱚ ᱦᱚᱲ ᱜᱮ ᱱᱟᱯᱟᱭ ᱛᱮ ᱮᱢ ᱯᱮ᱾ ᱮᱭᱟ ᱴᱚᱭᱟ, ᱟᱢᱮᱢ ᱯᱟᱲᱦᱟᱣ ᱟᱹᱜᱩ ᱠᱟᱫᱟᱭᱟ? ᱫᱷᱟᱹᱨ, ᱛᱤᱨᱮ ᱪᱚᱢ ᱯᱟᱲᱦᱟᱣ, ᱤᱧ ᱫᱚ ᱯᱟᱲᱦᱟᱣ ᱜᱮ ᱵᱟᱹᱧ ᱯᱟᱲᱦᱟᱣ ᱛᱟᱦᱮᱱᱟ᱾ ᱛᱚᱵᱮᱭᱟ ᱪᱮᱫ ᱮᱢ ᱪᱤᱠᱟᱭ ᱛᱟᱦᱮᱱᱟ? ᱤᱧ ᱫᱚ ᱢᱳᱵᱟᱭᱤᱞ ᱠᱚᱜᱮᱧ ᱧᱮᱞ ᱛᱟᱦᱮᱱᱟ, ᱵᱟᱹᱧ ᱯᱟᱲᱦᱟᱣ ᱛᱟᱦᱮᱱᱟ᱾ ᱛᱚᱵᱮᱭᱟ ᱛᱮᱦᱮᱧ ᱯᱚᱨᱤᱠᱠᱷᱟ ᱨᱮ ᱪᱮᱫ ᱮᱢ ᱚᱞᱟ? ᱟᱨᱮ ᱭᱟᱨ, ᱴᱮᱞᱮᱱᱴ, ᱴᱮᱞᱮᱱᱴ, ᱧᱮᱞᱟᱢ ᱥᱮ ᱪᱮᱫ ᱤᱧ ᱚᱞᱟ? ᱤᱧ ᱦᱚᱸᱛᱚᱭᱟ ᱵᱟᱹᱧ ᱯᱟᱲᱦᱟᱣ ᱠᱟᱫᱟ, ᱥᱮᱨᱮᱧ ᱜᱮᱧ ᱚᱞᱟ᱾ ᱛᱚ ᱟᱸᱡᱚᱢ ᱯᱮ ᱜᱤᱫᱽᱨᱟᱹ ᱠᱚ, ᱱᱟᱢᱵᱟᱨ 1, ᱱᱚᱣᱟ ᱯᱚᱨᱤᱠᱠᱷᱟ ᱨᱮ ᱱᱚᱠᱚᱞ ᱵᱟᱝ ᱜᱟᱱᱚᱜᱼᱟ᱾ ᱱᱟᱢᱵᱟᱨ 2, ᱜᱟᱞᱢᱟᱨᱟᱣ ᱵᱟᱝ ᱜᱟᱱᱚᱜᱼᱟ᱾ ᱟᱨ ᱱᱟᱢᱵᱟᱨ 3, ᱡᱟᱦᱟᱸ ᱠᱚᱧ ᱢᱮᱱ ᱠᱮᱫᱟ, ᱚᱱᱟ ᱠᱚ ᱡᱚᱛᱚ ᱢᱟᱱᱟᱣ ᱵᱟᱛᱟᱣ ᱦᱩᱭᱩᱜᱼᱟ᱾ ᱜᱚᱝᱠᱮ, ᱵᱷᱤᱛᱤᱨ ᱥᱮᱱᱤᱧ ᱵᱚᱞᱚᱜᱼᱟ? ᱚᱠᱚᱭ ᱠᱟᱱᱟᱭ? ᱱᱤᱛ ᱦᱟᱱᱮ ᱦᱤᱡᱩᱜ ᱠᱟᱱᱟ? ᱱᱤᱛ ᱦᱟᱱᱮᱢ ᱦᱤᱡᱩᱜ ᱠᱟᱱᱟ? ᱪᱮᱫ ᱛᱟᱢ ᱧᱩᱛᱩᱢ? ᱥᱟᱨ, ᱤᱧᱟᱹᱜ ᱧᱩᱛᱩᱢ ᱫᱚ ᱨᱤᱴᱷᱟᱹ, ᱨᱤᱴᱷᱟᱹ ᱠᱤᱥᱠᱩ᱾ ᱟᱨ ᱤᱧ ᱫᱟᱫᱟᱣᱟᱜ ᱫᱚ ᱤᱴᱟᱹ, ᱤᱴᱟᱹ ᱠᱤᱥᱠᱩ᱾ ᱟᱨ ᱤᱧ ᱫᱤᱫᱤᱣᱟᱜ ᱫᱚ ᱯᱤᱴᱷᱟᱹ, ᱯᱤᱴᱷᱟᱹ ᱠᱤᱥᱠᱩ᱾ ᱟᱨ ᱤᱧ ᱵᱟᱵᱟᱣᱟᱜ ᱫᱚ ᱞᱤᱴᱟᱹ, ᱞᱤᱴᱟᱹ ᱜᱚᱸᱥᱟᱭ ᱠᱤᱥᱠᱩ᱾ ᱟᱭᱳ ᱱᱟ, ᱴᱷᱟᱯᱟ ᱠᱟᱱᱟ, ᱪᱟᱰᱨᱟ ᱜᱮ ᱱᱮᱜᱼᱮ᱾ ᱪᱚᱞ, ᱫᱩᱲᱩᱵ ᱢᱮ᱾ ᱤᱧ ᱫᱚ ᱱᱚᱰᱮ ᱫᱚ ᱟᱢ ᱫᱚ ᱜᱷᱟᱨᱚᱸᱡᱽ ᱨᱮᱭᱟᱜ ᱧᱩᱛᱩᱢ ᱫᱚ ᱵᱟᱹᱧ ᱠᱩᱞᱤ ᱟᱠᱟᱫ ᱢᱮᱭᱟ᱾ ᱚ, ᱚᱱᱟ ᱠᱟᱛᱷᱟ᱾ ᱤᱧ ᱢᱟᱛᱚ ᱮᱴᱟᱜ ᱤᱧ ᱢᱚᱱᱮ ᱞᱮᱫᱟ᱾ ᱪᱚᱞᱚ ᱫᱩᱲᱩᱵ ᱢᱮ, ᱟᱨᱦᱚᱸᱢ ᱵᱷᱮᱠᱟ᱾ ᱟᱨ ᱵᱟᱨ ᱯᱮ ᱪᱷᱚᱴ ᱴᱷᱟᱯᱟ ᱨᱮᱜᱮ ᱟᱨᱚ ᱞᱟᱝ ᱢᱩᱸᱰᱨᱟᱹ ᱢᱮᱭᱟ᱾ ᱮᱭᱟ ᱨᱤᱴᱷᱟᱹ, ᱟᱢᱮᱢ ᱯᱟᱲᱦᱟᱣ ᱟᱹᱜᱩ ᱟᱠᱟᱫᱟ? ᱫᱷᱩᱨ, ᱚᱠᱚᱭ ᱪᱚᱭ ᱯᱟᱲᱦᱟᱣ᱾ ᱩᱱᱫᱤᱱ ᱠᱷᱚᱡ ᱜᱩᱰᱩ ᱜᱚᱡ ᱜᱚᱡ ᱛᱮᱜᱮᱧ ᱯᱟᱥ ᱤᱫᱤ ᱠᱮᱫᱟ, ᱱᱤᱛᱚᱜ ᱟᱨᱚᱧ ᱯᱟᱲᱦᱟᱣᱟ᱾ ᱮᱭᱟ, ᱛᱚᱵᱮ ᱯᱚᱨᱤᱠᱠᱷᱟ ᱨᱮᱫᱚ ᱪᱮᱫ ᱮᱢ ᱚᱞᱟ? ᱯᱚᱨᱤᱠᱠᱷᱟ ᱨᱮ ᱪᱮᱫ ᱮᱢ ᱚᱞᱟ? ᱮᱭᱟ, ᱠᱚᱥᱪᱮᱱ ᱠᱚ ᱮᱢᱚᱜᱼᱟ, ᱚᱱᱟ ᱠᱚᱥᱪᱮᱱ ᱜᱮᱢ ᱚᱞᱟ᱾ ᱪᱮᱫ ᱮᱢ ᱚᱞᱟ? ᱮᱭᱟ ᱨᱤᱴᱷᱟᱹ, ᱚᱱᱠᱟ ᱨᱮᱫᱚ ᱢᱟᱥᱴᱟᱨ ᱫᱚ ᱠᱤ ᱱᱟᱢᱵᱟᱨ ᱫᱚᱭ ᱮᱢᱟᱢᱟ? ᱡᱟᱦᱟᱱᱟᱜ ᱠᱚᱥᱪᱮᱱ ᱠᱚ ᱚᱞ ᱠᱟᱜ ᱨᱮᱦᱚᱸ ᱱᱟᱢᱵᱟᱨ ᱠᱚ ᱮᱢᱚᱜ ᱜᱮᱭᱟ᱾ ᱟᱢ ᱚᱞ ᱞᱮᱜᱟᱭ ᱢᱮ, ᱟᱢ ᱦᱚᱸᱢ ᱯᱟᱥᱮᱜᱼᱟ᱾ ᱦᱮᱸᱭᱟ, ᱤᱧ ᱦᱚᱸᱛᱚ ᱵᱟᱹᱧ ᱯᱟᱲᱦᱟᱣ ᱟᱹᱜᱩ ᱟᱠᱟᱫᱟ, ᱚᱱᱟᱜᱤᱧ ᱪᱤᱱᱛᱟᱹ ᱵᱟᱲᱟᱭᱮᱫᱟ ᱪᱮᱫ ᱤᱧ ᱚᱞᱟ᱾ ᱤᱧ ᱞᱮᱠᱟ ᱵᱩᱫᱽᱫᱷᱤ ᱢᱮ ᱟᱨ ᱯᱚᱨᱤᱠᱠᱷᱟ ᱨᱮ ᱯᱟᱥ ᱢᱮ᱾ ᱛᱚ ᱟᱥᱚᱜ ᱠᱟᱹᱱᱟᱹᱧ ᱡᱚᱛᱚ ᱦᱚᱲ ᱜᱮ ᱢᱚᱡᱽ ᱛᱮᱯᱮ ᱯᱟᱲᱦᱟᱣ ᱟᱹᱜᱩ ᱠᱟᱫᱟ᱾ ᱟᱨ ᱡᱟᱦᱟᱸᱭ ᱜᱮ ᱱᱚᱣᱟ ᱯᱚᱨᱤᱠᱠᱷᱟ ᱨᱮᱭ ᱱᱚᱠᱚᱞᱟ, ᱩᱱᱤ ᱜᱮ ᱜᱩᱞᱤᱭ ᱡᱚᱢᱟ᱾ ᱛᱚ ᱤᱧ ᱵᱟᱹᱧ ᱪᱟᱹᱭ ᱠᱟᱱᱟ ᱟᱵᱚᱣᱟᱜ ᱥᱠᱩᱞ ᱵᱚᱫᱱᱟᱢ ᱦᱩᱭᱩᱜ᱾ ᱡᱚᱛᱚ ᱦᱚᱲ ᱜᱮ ᱛᱷᱤᱨ ᱛᱷᱟᱨ ᱛᱟᱦᱮᱱ ᱯᱮ ᱟᱨ ᱢᱚᱡᱽ ᱛᱮ ᱚᱞ ᱯᱮ᱾ ᱟᱨ ᱢᱤᱫᱴᱮᱱ ᱠᱟᱛᱷᱟ ᱟᱸᱡᱚᱢ ᱫᱚᱦᱚᱭ ᱯᱮ, ᱱᱚᱣᱟ ᱠᱚᱥᱪᱮᱱ ᱯᱮᱯᱟᱨ ᱨᱮ ᱟᱯᱮᱭᱟᱜ ᱧᱩᱛᱩᱢ, ᱮᱸᱜᱟᱛᱟᱜ, ᱟᱯᱟᱛᱟᱜ, ᱢᱟᱨᱟᱝ ᱵᱟ, ᱢᱟᱨᱟᱝ ᱜᱚ, ᱦᱚᱯᱚᱱ ᱵᱟ, ᱦᱚᱯᱚᱱ ᱜᱚ, ᱜᱚᱲᱚᱢ ᱦᱟᱲᱟᱢ, ᱜᱚᱲᱚᱢ ᱵᱩᱲᱦᱤ, ᱡᱚᱛᱚ ᱦᱚᱲᱟᱜ ᱧᱩᱛᱩᱢ ᱵᱮᱥ ᱛᱮᱯᱮ ᱚᱞᱟ, ᱟᱨ ᱵᱟᱝᱠᱷᱟᱱ ᱠᱷᱟᱛᱟ ᱠᱮᱱᱥᱮᱞᱚᱜᱼᱟ᱾ ᱥᱟᱨ, ᱟᱢ ᱫᱚ ᱱᱚᱣᱟ ᱫᱚ ᱵᱚᱝᱥᱚ ᱯᱚᱧᱡᱤ ᱠᱟᱢ ᱚᱞ ᱦᱚᱪᱚᱭᱮᱫ ᱞᱮᱭᱟ ᱥᱮ ᱯᱚᱨᱤᱠᱠᱷᱟᱢ ᱦᱟᱛᱟᱣᱮᱫ ᱛᱟᱞᱮᱭᱟ? ᱥᱟᱨ, ᱤᱧ ᱫᱚ ᱤᱧ ᱵᱟᱯᱩᱣᱟᱜ ᱧᱩᱛᱩᱢ ᱵᱟᱹᱧ ᱵᱟᱲᱟᱭᱟ, ᱪᱮᱫ ᱤᱧ ᱚᱞᱟ? ᱪᱚᱭᱟ, ᱟᱫᱚ ᱛᱤᱥᱮᱢ ᱦᱩᱸᱥᱤᱭᱟᱹᱨᱚᱜᱼᱟ ᱭᱟ? ᱟᱢ ᱵᱟᱯᱩᱣᱟᱜ ᱧᱩᱛᱩᱢ ᱦᱚᱸ ᱵᱟᱢ ᱵᱟᱲᱟᱭᱟ, ᱟᱫᱚ ᱛᱤᱥᱮᱢ ᱥᱮᱬᱟᱭᱟ? ᱥᱟᱨ, ᱤᱧ ᱦᱚᱸᱛᱚ ᱤᱧ ᱵᱟᱯᱩᱣᱟᱜ ᱧᱩᱛᱩᱢ ᱵᱟᱹᱧ ᱵᱟᱲᱟᱭᱟ, ᱛᱚᱵᱮ ᱥᱟᱨ, ᱤᱧ ᱫᱚ ᱪᱮᱫ ᱤᱧ ᱪᱤᱠᱟᱹᱭᱟ? ᱮᱭᱟ, ᱵᱟᱢ ᱵᱟᱲᱟᱭ ᱠᱷᱟᱡ ᱛᱚᱵᱮ ᱟᱫᱚ ᱪᱮᱫ ᱮᱢ ᱪᱤᱠᱟᱹᱭᱟ? ᱚᱲᱟᱜ ᱪᱟᱞᱟᱜ ᱢᱮ, ᱟᱢ ᱫᱚ ᱯᱚᱨᱤᱠᱠᱷᱟ ᱫᱚ ᱟᱞᱚᱢ ᱮᱢᱟ᱾ ᱚᱲᱟᱜ ᱪᱟᱞᱟᱜ ᱢᱮᱭᱟ᱾ ᱦᱳᱭ, ᱚᱠᱚᱭ ᱞᱟᱸᱫᱟᱭᱫᱟ ᱠᱞᱟᱥ ᱨᱮ? ᱛᱤᱸᱜᱩᱱ ᱢᱮ, ᱟᱢ ᱦᱚᱸ ᱛᱤᱸᱜᱩᱱ ᱢᱮ ᱟᱨ ᱟᱢ ᱵᱟᱯᱩᱣᱟᱜ ᱧᱩᱛᱩᱢ ᱞᱟᱹᱭ ᱢᱮ᱾ ᱥᱟᱨ, ᱤᱧ ᱦᱚᱸ ᱵᱟᱹᱧ ᱵᱟᱲᱟᱭᱟ ᱤᱧ ᱵᱟᱯᱩᱣᱟᱜ ᱧᱩᱛᱩᱢ ᱫᱚ᱾ ᱵᱟ ᱨᱮ ᱵᱟ, ᱟᱡ ᱫᱚ ᱵᱟᱭ ᱵᱟᱲᱟᱭᱟ ᱟᱨ ᱦᱚᱲᱟᱜ ᱵᱤᱫᱟᱹᱞ ᱨᱮᱫᱚ ᱞᱟᱹᱴᱤᱡ ᱞᱟᱹᱴᱤᱡ ᱛᱮᱭ ᱞᱟᱸᱫᱟ ᱵᱟᱲᱟᱭᱟ᱾ ᱴᱚᱭᱟ, ᱚᱠᱟᱭᱱᱟᱢ ᱭᱟ? Yes, sir. Yes sir, no sir ᱫᱚ ᱵᱟᱫ ᱠᱟᱜ ᱢᱮ᱾ ᱛᱤᱸᱜᱩ ᱠᱟᱛᱮ ᱤᱧ ᱥᱟᱶᱛᱮ ᱨᱚᱯᱚᱲ ᱢᱮ᱾ ᱦᱚᱞᱟ ᱡᱟᱦᱟᱸ ᱦᱳᱢᱣᱟᱨᱠ ᱤᱧ ᱮᱢᱟᱜ ᱯᱮ ᱛᱟᱦᱮᱱᱟ, ᱚᱱᱟ ᱩᱫᱩᱜ ᱢᱮ᱾ ᱥᱟᱨ, ᱦᱚᱞᱟᱱᱟᱜ ᱦᱳᱢᱣᱟᱨᱠ ᱫᱚ ᱵᱟᱹᱧ ᱠᱚᱨᱟᱣ ᱟᱹᱜᱩ ᱠᱟᱫᱟ᱾ ᱵᱟᱢ ᱠᱚᱨᱟᱣ ᱟᱹᱜᱩ ᱠᱟᱫᱟ? ᱦᱚᱞᱟ ᱫᱚ ᱪᱮᱫ ᱮᱢ ᱪᱤᱠᱟᱹᱭᱮᱫ ᱛᱟᱦᱮᱱᱟ? ᱥᱟᱨ, ᱦᱚᱞᱟ ᱫᱚ ᱚᱨᱠᱮᱥᱴᱟᱨ ᱧᱮᱞᱤᱧ ᱦᱮᱞᱟᱣ ᱞᱮᱱᱟ᱾ ᱟᱨᱮ ᱣᱟᱦ, ᱚᱨᱠᱮᱥᱴᱟᱨ ᱧᱮᱞᱮᱢ ᱪᱟᱞᱟᱣ ᱞᱮᱱᱟ? ᱦᱮᱸ ᱥᱟᱨ, ᱚᱨᱠᱮᱥᱴᱟᱨ ᱧᱮᱞᱤᱧ ᱦᱮᱞᱟᱣ ᱞᱮᱱᱟ᱾ ᱵᱟᱨᱮ ᱵᱟ, ᱟᱹᱰᱤ ᱡᱩᱛᱮᱢ ᱢᱮᱱ ᱮᱫᱟ ᱛᱚ, ᱚᱨᱠᱮᱥᱴᱟᱨ ᱧᱮᱞᱤᱧ ᱪᱟᱞᱟᱣ ᱞᱮᱱᱟ᱾ ᱚᱨᱠᱮᱥᱴᱟᱨ ᱨᱮ ᱥᱮᱱ ᱠᱟᱛᱮ ᱚᱸᱰᱮ ᱫᱚ ᱟᱢ ᱫᱚ ᱪᱮᱫ ᱮᱢ ᱪᱤᱠᱟ ᱠᱮᱫᱟ? ᱥᱟᱨ, ᱚᱨᱠᱮᱥᱴᱟᱨ ᱧᱮᱞ ᱦᱮᱞᱟᱣ ᱠᱟᱛᱮ ᱚᱸᱰᱮ ᱤᱧ ᱨᱮᱱ ᱢᱤᱫᱴᱮᱱ ᱜᱟᱛᱮᱧ ᱵᱟᱧᱪᱟᱣ ᱠᱮᱫᱮᱭᱟ᱾ ᱟᱢ ᱨᱮᱱ ᱜᱟᱛᱮᱢ ᱵᱟᱧᱪᱟᱣ ᱠᱮᱫᱮᱭᱟ? ᱦᱮᱸ ᱥᱟᱨ, ᱤᱧ ᱨᱮᱱ ᱜᱟᱛᱮᱧ ᱵᱟᱧᱪᱟᱣ ᱠᱮᱫᱮᱭᱟ᱾ ᱜᱟᱛᱮᱢ ᱵᱟᱧᱪᱟᱣ ᱠᱮᱫᱮᱭᱟ? ᱪᱮᱫ ᱞᱮᱠᱟᱨᱮ ᱟᱢ ᱨᱮᱱ ᱜᱟᱛᱮ ᱫᱚᱢ ᱵᱟᱧᱪᱟᱣ ᱠᱮᱫᱮᱭᱟ? ᱥᱟᱨ, ᱫᱟᱬᱟᱱ ᱫᱟᱬᱟᱱ ᱛᱮ ᱚᱸᱰᱮ ᱢᱤᱫᱴᱮᱱ ᱤᱧ ᱨᱮᱱ ᱜᱟᱛᱮᱧ ᱧᱟᱢ ᱠᱮᱫᱮᱭᱟ᱾ ᱟᱫᱚᱞᱤᱧ ᱧᱟᱯᱟᱢ ᱮᱱ ᱠᱷᱟᱡ ᱢᱮᱛᱟᱧ ᱠᱟᱱᱟᱭ, "ᱟᱹᱰᱤ ᱫᱤᱱ ᱯᱚᱨ ᱞᱟᱝ ᱧᱟᱯᱟᱢ ᱱᱟᱭᱟ, ᱫᱮᱱ ᱛᱚᱵᱮ 40 ᱴᱟᱠᱟ ᱯᱟᱹᱨᱣᱟᱹ ᱧᱩ ᱦᱚᱪᱚᱧ ᱢᱮ᱾" ᱟᱫᱚᱧ ᱢᱮᱛᱟᱭ ᱠᱟᱱᱟ, "40 ᱴᱟᱠᱟ ᱫᱚ ᱪᱮᱫᱟᱜ? 1 ᱞᱟᱠᱷ ᱴᱟᱠᱟᱧ ᱮᱢᱟᱢᱟ᱾" ᱟᱫᱚᱭ ᱢᱮᱛᱟᱧ ᱠᱟᱱᱟ, "1 ᱞᱟᱠᱷ ᱴᱟᱠᱟᱢ ᱮᱢᱟᱧ ᱠᱷᱟᱡ ᱯᱟᱹᱨᱣᱟᱹ ᱧᱩ ᱧᱩ ᱛᱮᱜᱮᱧ ᱜᱚᱡᱚᱜ ᱟᱭᱟ᱾" ᱟᱫᱚ ᱚᱱᱟ ᱦᱚᱛᱮᱡ ᱛᱮ 1 ᱴᱟᱠᱟ ᱦᱚᱸ ᱵᱟᱹᱧ ᱮᱢᱟᱫᱮᱭᱟ ᱟᱨ ᱜᱚᱡᱚᱜ ᱠᱷᱚᱡ ᱦᱚᱸᱧ ᱵᱟᱧᱪᱟᱣ ᱠᱮᱫᱮᱭᱟ᱾ ᱟᱨᱮ ᱣᱟ ᱴᱚᱭᱟ ᱣᱟ, ᱟᱢ ᱫᱚ ᱟᱹᱰᱤ ᱜᱮᱢ ᱥᱮᱭᱟᱱ ᱜᱮᱭᱟ᱾ ᱴᱟᱴᱠᱟ ᱜᱮ ᱦᱚᱲ ᱠᱚ ᱞᱮᱞᱦᱟᱢ ᱵᱮᱱᱟᱣᱮᱫ ᱠᱚᱣᱟ, ᱟᱹᱰᱤ ᱡᱳᱨᱮᱢ ᱠᱟᱭᱫᱟᱭᱮᱫ ᱠᱚᱣᱟ᱾ ᱯᱤᱝᱠᱤ, ᱪᱚᱞᱚ ᱛᱤᱸᱜᱩᱱ ᱢᱮ᱾ ᱦᱚᱞᱟ ᱡᱟᱦᱟᱸ ᱨᱚᱪᱚᱱᱟ ᱚᱞ ᱟᱹᱜᱩᱧ ᱢᱮᱛᱟᱜ ᱯᱮ ᱛᱟᱦᱮᱱᱟ, ᱚᱱᱟᱢ ᱚᱞ ᱟᱹᱜᱩ ᱟᱠᱟᱫᱟ ᱥᱮ ᱵᱟᱝ? ᱥᱟᱨ, ᱤᱧ ᱫᱚ ᱚᱨᱠᱮᱥᱴᱟᱨ ᱨᱮᱭᱟᱜ ᱨᱚᱪᱚᱱᱟᱧ ᱚᱞ ᱟᱹᱜᱩ ᱟᱠᱟᱫᱟ᱾ ᱚᱨᱠᱮᱥᱴᱟᱨ ᱢᱚᱨᱠᱮᱥᱴᱟᱨ, ᱚᱱᱟ ᱫᱚ ᱟᱨᱚ ᱪᱮᱫ? ᱤᱧ ᱦᱚᱞᱟ ᱡᱟᱦᱟᱸ ᱵᱟᱦᱟ ᱯᱚᱨᱚᱵᱽ ᱨᱮᱭᱟᱜ ᱨᱚᱪᱚᱱᱟ ᱚᱞ ᱟᱹᱜᱩᱧ ᱢᱮᱛᱟᱜ ᱯᱮ ᱛᱟᱦᱮᱱᱟ, ᱚᱱᱟ ᱩᱫᱩᱜ ᱢᱮ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱴᱷᱤᱠ ᱜᱮᱭᱟ ᱥᱟᱨ, ᱛᱚᱵᱮ ᱤᱧ ᱵᱟᱦᱟ ᱯᱚᱨᱚᱵᱽ ᱨᱮᱭᱟᱜ ᱨᱚᱪᱚᱱᱟ ᱜᱤᱧ ᱞᱟᱹᱭᱫᱟ᱾ ᱭᱮᱥ, ᱞᱟᱹᱭ ᱢᱮ᱾ ᱟᱞᱮ ᱟᱹᱛᱩ ᱨᱮ ᱵᱟᱦᱟ ᱦᱩᱭᱩᱜ ᱠᱟᱱᱟ, ᱫᱚᱢᱮ ᱠᱚ ᱨᱟᱹᱥᱠᱟᱹᱭᱮᱫᱟ, ᱫᱚᱢᱮ ᱰᱤᱡᱮ ᱠᱚ ᱮᱱᱮᱡ ᱠᱟᱱᱟ᱾ ᱪᱤᱝᱠᱤ ᱫᱚ ᱤᱧ ᱨᱮᱱ ᱜᱟᱛᱮ ᱠᱟᱱᱟᱭ, ᱟᱹᱞᱤᱧ ᱦᱚᱸ ᱫᱚᱢᱮ ᱰᱤᱡᱮ ᱞᱤᱧ ᱮᱱᱮᱡ ᱠᱟᱱᱟ᱾ ᱟᱨ ᱯᱟᱹᱣᱨᱟᱹ ᱦᱟᱺᱰᱤ ᱦᱚᱸ ᱫᱚᱢᱮ ᱠᱚ ᱧᱩᱭᱮᱫᱟ, ᱠᱩᱪᱩᱲ ᱠᱩᱪᱩᱲ ᱛᱮᱠᱚ ᱫᱚᱱ ᱮᱫᱟ᱾ ᱢᱚᱱᱮ ᱦᱩᱭᱩᱜ ᱠᱟᱱᱟ ᱯᱤᱝᱠᱤ ᱫᱚ ᱤᱧᱮ ᱮᱲᱮᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱱᱚᱣᱟ ᱫᱚ ᱡᱟᱹᱱᱤᱡ ᱩᱱᱤ ᱫᱚ ᱚᱨᱠᱮᱥᱴᱟᱨ ᱨᱮᱭᱟᱜ ᱨᱚᱪᱚᱱᱟ ᱜᱮᱭ ᱞᱟᱹᱭᱫᱟ᱾ ᱩᱱᱤ ᱤᱧᱮ ᱠᱟᱭᱫᱟᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱦᱟᱯᱮ ᱟᱨ ᱢᱤᱫᱴᱮᱱ ᱨᱚᱪᱚᱱᱟᱧ ᱠᱩᱞᱤ ᱞᱟᱭ ᱜᱮ᱾ ᱯᱤᱝᱠᱤ, ᱪᱚᱞᱚ ᱛᱤᱸᱜᱩᱱ ᱢᱮ᱾ ᱱᱤᱛᱚᱜ ᱫᱚ ᱟᱢ ᱤᱧ ᱨᱮᱱ ᱜᱟᱛᱮ ᱱᱚᱣᱟ ᱨᱮᱭᱟᱜ ᱨᱚᱪᱚᱱᱟ ᱞᱟᱹᱭ ᱢᱮ᱾ ᱤᱧ ᱨᱮᱱ ᱜᱟᱛᱮ ᱨᱮᱭᱟᱜ ᱨᱚᱪᱚᱱᱟ? ᱪᱤᱝᱠᱤ ᱫᱚ ᱤᱧ ᱨᱮᱱ ᱜᱟᱛᱮ ᱠᱟᱱᱟ᱾ ᱟᱫᱚ ᱟᱞᱮ ᱟᱹᱛᱩ ᱨᱮ ᱵᱟᱦᱟ ᱦᱩᱭᱩᱜ ᱠᱟᱱ ᱛᱟᱦᱮᱱᱟ, ᱫᱚᱢᱮ ᱠᱚ ᱨᱟᱹᱥᱠᱟᱹᱭᱮᱫᱟ, ᱫᱚᱢᱮ ᱰᱤᱡᱮ ᱠᱚ ᱮᱱᱮᱡ ᱠᱟᱱᱟ, ᱚᱱᱟᱛᱮ ᱟᱹᱞᱤᱧ ᱦᱚᱸ ᱫᱚᱢᱮ ᱰᱤᱡᱮ ᱞᱤᱧ ᱮᱱᱮᱡ ᱠᱟᱱᱟ᱾ ᱟᱨ ᱫᱚᱢᱮ ᱦᱟᱺᱰᱤ ᱯᱟᱹᱣᱨᱟᱹ ᱠᱚ ᱧᱩᱭᱮᱫᱟ ᱟᱨ ᱠᱩᱪᱩᱲ ᱠᱩᱪᱩᱲ ᱛᱮᱠᱚ ᱫᱚᱱ ᱮᱫᱟ᱾ ᱟᱨᱮ, ᱱᱩᱭ ᱯᱤᱝᱠᱤ ᱟᱨᱦᱚᱸ ᱤᱧᱮ ᱮᱲᱮᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱚᱱᱟᱜᱮ ᱵᱟᱨ ᱵᱟᱨᱮ ᱢᱮᱱᱮᱜᱼᱟ, ᱤᱧᱮ ᱠᱟᱭᱫᱟᱧ ᱠᱟᱱᱟ᱾ ᱦᱟᱯᱮ, ᱦᱟᱯᱳᱭ, ᱟᱨ ᱢᱤᱫᱴᱮᱱᱤᱧ ᱠᱩᱞᱤ ᱞᱟᱭ ᱜᱮ, ᱛᱚᱵᱮ ᱠᱷᱟᱡ ᱜᱤᱧ ᱵᱩᱡᱤᱭᱟ᱾ ᱟᱪᱪᱷᱟ ᱯᱤᱝᱠᱤ, ᱞᱟᱹᱭ ᱢᱮ, ᱵᱟᱨᱭᱟ ᱠᱩᱲᱤ ᱢᱤᱫ ᱴᱷᱮᱡ ᱞᱮᱠᱤᱱ ᱠᱷᱟᱡ ᱪᱮᱫ ᱦᱩᱭᱩᱜᱼᱟ? ᱥᱟᱨ, ᱱᱚᱣᱟ ᱛᱚ ᱵᱟᱹᱧ ᱵᱟᱲᱟᱭᱟ᱾ ᱥᱟᱨ, ᱵᱟᱨᱭᱟ ᱠᱩᱲᱤ ᱫᱚ ᱪᱮᱫ ᱞᱟᱹᱜᱤᱫ ᱢᱤᱫ ᱴᱷᱮᱡ ᱠᱤᱱᱟ? ᱥᱟᱨ, ᱛᱟᱦᱮᱸ ᱦᱚᱪᱚᱣᱟᱱ ᱠᱤᱱ ᱥᱮ, ᱪᱮᱫᱟᱜ ᱮᱢ ᱱᱚᱝᱠᱟ ᱵᱟᱲᱟᱭᱮᱫ ᱠᱤᱱᱟ? ᱥᱟᱨ, ᱟᱢ ᱛᱷᱚᱲᱟ ᱦᱚᱸ ᱵᱟᱢ ᱵᱩᱡᱷᱟᱹᱣᱟ, ᱪᱮᱫᱟᱜ ᱮᱢ ᱱᱚᱝᱠᱟᱭᱮᱫ ᱠᱤᱱᱟ? ᱵᱩᱡᱷᱟᱹᱣᱟᱹᱧ ᱠᱟᱱᱟ ᱤᱧ᱾ ᱠᱩᱲᱤ ᱟᱨ ᱠᱩᱲᱤ, ᱵᱟᱨᱭᱟ ᱠᱩᱲᱤ ᱢᱤᱫ ᱴᱷᱮᱡ ᱞᱮᱠᱤᱱ ᱠᱷᱟᱡ 40 ᱦᱩᱭᱩᱜᱼᱟ, ᱱᱚᱣᱟ ᱵᱟᱢ ᱢᱮᱱ ᱫᱟᱲᱮᱭᱟᱜ ᱠᱟᱱᱟ, ᱟᱨ ᱤᱧ ᱩᱞᱴᱟᱹ ᱥᱮᱫ ᱛᱮᱢ ᱵᱩᱡᱷᱟᱹᱣᱟᱹᱧ ᱠᱟᱱᱟ᱾ ᱦᱚᱞᱟ ᱤᱧ ᱢᱤᱫᱴᱟᱝ ᱠᱷᱚᱵᱚᱨᱤᱧ ᱟᱸᱡᱚᱢ ᱠᱮᱫᱟ ᱡᱮ ᱪᱟᱰᱨᱟ ᱢᱟᱥᱴᱟᱨ ᱟᱯᱮ ᱢᱚᱸᱡᱽ ᱛᱮ ᱵᱟᱭ ᱯᱟᱲᱦᱟᱣᱮᱫ ᱯᱮᱭᱟ᱾ ᱛᱚ ᱤᱧ ᱦᱩᱫᱤᱥ ᱟᱠᱟᱫᱤᱧ ᱡᱮ ᱛᱤᱦᱤᱧ ᱫᱚ ᱤᱧ ᱟᱯᱮᱧ ᱯᱟᱲᱦᱟᱣ ᱯᱮᱭᱟ᱾ ᱛᱚ ᱤᱧ ᱟᱯᱮ ᱵᱟᱨᱭᱟ ᱯᱮᱭᱟ ᱯᱨᱚᱥᱱᱚᱧ ᱠᱩᱞᱤ ᱯᱮᱭᱟ᱾ ᱡᱩᱫᱤ ᱴᱷᱤᱠ ᱴᱷᱤᱠ ᱯᱮ ᱞᱟᱹᱭ ᱠᱮᱭᱟ, ᱛᱚ ᱴᱷᱤᱠ ᱜᱮᱭᱟ᱾ ᱟᱨ ᱡᱩᱫᱤ ᱴᱷᱤᱠ ᱴᱷᱤᱠ ᱵᱟᱝ ᱯᱮ ᱞᱟᱹᱭ ᱠᱮᱭᱟ, ᱛᱚ ᱱᱚᱝᱠᱟᱧ ᱠᱷᱤᱞᱟᱹᱣ ᱯᱮᱭᱟ, ᱵᱟᱨ ᱯᱮ ᱫᱤᱱ ᱥᱠᱩᱞ ᱵᱟᱝ ᱯᱮ ᱦᱮᱡ ᱠᱚᱜᱼᱟ᱾ ᱛᱚ ᱡᱚᱛᱚ ᱠᱷᱚᱡ ᱞᱟᱦᱟ ᱥᱟᱢᱟᱱᱱᱚ ᱜᱮᱭᱟᱱ ᱠᱷᱚᱡ ᱤᱧ ᱠᱩᱞᱤ ᱯᱮᱭᱟ᱾ ᱛᱚᱭᱟ, ᱟᱢ ᱞᱟᱹᱭ ᱢᱮ᱾ ᱟᱢ ᱞᱟᱹᱭ ᱢᱮ, ᱜᱩᱰᱩ ᱪᱤᱠᱟ ᱛᱮᱠᱚ ᱜᱚᱡ ᱠᱚᱣᱟ? ᱥᱟᱨ, ᱜᱩᱰᱩ ᱜᱚᱡ ᱫᱚ ᱵᱟᱹᱧ ᱵᱟᱲᱟᱭᱟ, ᱢᱮᱱᱠᱷᱟᱱ ᱡᱚᱢ ᱫᱚᱧ ᱡᱚᱢ ᱠᱚᱜᱮᱭᱟ᱾ ᱣᱟᱦ, ᱜᱩᱰᱩ ᱜᱚᱡ ᱫᱚ ᱵᱟᱭ ᱵᱟᱲᱟᱭᱟ ᱟᱨ ᱡᱚᱢ ᱫᱚᱭ ᱵᱟᱲᱟᱭᱟ᱾ ᱦᱟᱯᱮ ᱦᱟᱸᱜ, ᱟᱨ ᱢᱤᱫ ᱜᱷᱟᱹᱲᱤ ᱵᱟᱫ ᱜᱮ ᱤᱧ ᱟᱯᱮ ᱪᱮᱫ ᱤᱧ ᱪᱮᱠᱟᱭᱮᱫ ᱯᱮᱭᱟ᱾ ᱟᱢ, ᱭᱮᱥ, ᱟᱢ, ᱥᱩᱠᱨᱤ ᱞᱮᱠᱟ ᱪᱮᱨᱦᱟ ᱛᱟᱢ᱾ ᱥᱟᱨ, ᱤᱧ? ᱭᱮᱥ, ᱟᱢ᱾ ᱢᱟ, ᱞᱟᱹᱭ ᱢᱮ ᱡᱮ ᱜᱩᱰᱩ ᱜᱚᱡ ᱞᱟᱹᱜᱤᱫ ᱪᱮᱫ ᱪᱮᱫ ᱥᱟᱢᱟᱱ ᱞᱟᱜᱟᱜᱼᱟ? ᱥᱟᱨ, ᱜᱩᱰᱩ ᱪᱤᱞᱤ ᱠᱚ ᱢᱮᱛᱟ ᱠᱚᱣᱟ? ᱤᱧ ᱫᱚ ᱵᱟᱹᱧ ᱵᱟᱲᱟᱭᱟ᱾ ᱥᱟᱨ, ᱟᱢᱮᱢ ᱠᱩᱞᱤ ᱠᱤᱫᱤᱧᱟ, ᱟᱢ ᱜᱮ ᱞᱟᱹᱭ ᱢᱮ᱾ ᱜᱩᱰᱩ ᱪᱤᱞᱤ ᱠᱚ ᱢᱮᱛᱟ ᱠᱚᱣᱟ, ᱟᱢ ᱵᱟᱢ ᱵᱟᱲᱟᱭᱟ? ᱵᱟᱝ ᱥᱟᱨ, ᱵᱟᱹᱧ ᱵᱟᱲᱟᱭᱟ᱾ ᱮᱭ, ᱚᱠᱚᱭ ᱯᱮ ᱠᱟᱹᱢᱟᱹᱣ ᱫᱟ? ᱚᱠᱚᱭᱮ ᱨᱚᱲ ᱮᱫᱟ? ᱟᱢ ᱦᱟᱹᱲᱩ ᱞᱮᱠᱟᱢ ᱧᱮᱞᱚᱜ ᱠᱟᱱ᱾ ᱱᱤᱛᱚᱜ ᱟᱢ ᱞᱟᱹᱭ ᱢᱮ, ᱵᱷᱟᱨᱚᱛ ᱨᱮᱭᱟᱜ ᱨᱟᱥᱴᱨᱚ ᱯᱚᱥᱩ ᱨᱮᱭᱟᱜ ᱧᱩᱛᱩᱢ ᱪᱮᱫ? ᱥᱟᱨ, ᱟᱢ ᱵᱟᱢ ᱵᱟᱲᱟᱭᱟ ᱵᱷᱟᱨᱚᱛ ᱨᱮᱭᱟᱜ ᱨᱟᱥᱴᱨᱚ ᱯᱚᱥᱩ ᱨᱮᱭᱟᱜ ᱧᱩᱛᱩᱢ ᱥᱩᱠᱨᱤ? ᱪᱮᱫ? ᱪᱮᱫ ᱮᱢ ᱢᱮᱱ ᱠᱮᱫᱟ? ᱥᱩᱠᱨᱤ, ᱥᱟᱨ᱾ ᱟᱢ ᱛᱤᱸᱜᱩᱱ ᱢᱮ᱾ ᱪᱚᱞᱚ, ᱯᱷᱟᱴᱟᱯᱷᱟᱴ 12 ᱡᱟᱱᱣᱟᱨ ᱨᱮᱭᱟᱜ ᱧᱩᱛᱩᱢ ᱞᱟᱹᱭ ᱢᱮ᱾ ᱥᱟᱨ, ᱥᱩᱠᱨᱤ᱾ ᱟᱪᱪᱷᱟ, ᱴᱷᱤᱠ ᱜᱮᱭᱟ᱾ ᱟᱨ 11ᱴᱤ ᱡᱟᱱᱣᱟᱨ ᱨᱮᱭᱟᱜ ᱧᱩᱛᱩᱢ ᱞᱟᱹᱭ ᱢᱮ᱾ ᱥᱟᱨ, ᱢᱤᱫ ᱰᱚᱡᱚᱱ ᱥᱩᱠᱨᱤ, ᱦᱩᱭᱱᱟ 12ᱴᱤ᱾ ᱛᱚᱭᱟ, ᱟᱢ ᱞᱟᱹᱭ ᱢᱮ, ᱢᱩ ᱛᱮ ᱟᱨ ᱞᱩᱛᱩᱨ ᱛᱮ ᱪᱮᱫ ᱵᱚᱱ ᱪᱮᱠᱟᱭᱟ? ᱟᱨ ᱢᱩ ᱛᱮᱫᱚ ᱵᱚᱱ ᱥᱟᱦᱮᱜᱟ ᱟᱨ ᱞᱩᱛᱩᱨ ᱛᱮᱫᱚ ᱵᱚᱱ ᱟᱸᱡᱚᱢᱟ᱾ ᱣᱟᱦ ᱴᱚᱭᱟ, ᱵᱷᱟᱜᱤ ᱜᱮᱢ ᱢᱮᱱ ᱠᱟᱫᱟᱭᱟ᱾ ᱛᱚᱵᱮ ᱟᱨ ᱞᱟᱹᱭ ᱢᱮ, ᱢᱚᱪᱟ ᱛᱮᱫᱚ ᱪᱮᱫ ᱵᱚᱱ ᱪᱮᱠᱟᱭᱟ? ᱥᱟᱨ, ᱟᱢ ᱵᱟᱢ ᱵᱟᱲᱟᱭᱟ? ᱢᱚᱪᱟ ᱛᱮᱫᱚ ᱵᱤᱲᱤ ᱵᱚᱱ ᱧᱩᱭᱟ᱾ ᱴᱚᱭᱟ ᱜᱮ ᱚᱱᱟ ᱵᱮᱲᱤ ᱧᱩ ᱜᱮᱢ ᱫᱤᱥᱟᱹ ᱠᱮᱫᱟ ᱟᱨ ᱪᱮᱫ ᱦᱚᱸ ᱵᱟᱢ ᱫᱤᱥᱟᱹ ᱠᱟᱫᱟ᱾ ᱤᱭᱮᱥ, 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 ᱴᱚᱭᱟᱭ ᱯᱟᱥ ᱟᱠᱟᱱᱟ, ᱤᱭᱮᱥ, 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 ᱴᱚᱭᱟᱭ ᱯᱟᱥ ᱟᱠᱟᱱᱟ, ᱯᱟᱥ ᱟᱠᱟᱱᱟᱭ, ᱯᱟᱥ ᱟᱠᱟᱱᱟᱭ, ᱴᱚᱭᱟ ᱯᱟᱥ ᱟᱠᱟᱱᱟᱭ ᱨᱮ, ᱴᱚᱭᱟ ᱯᱟᱥ ᱟᱠᱟᱱᱟᱭ ᱨᱮ᱾ ᱦᱳᱭ, ᱦᱳᱭ, ᱛᱷᱤᱨᱚᱜ ᱯᱮ, ᱛᱷᱤᱨᱚᱜ ᱯᱮ, ᱩᱱᱟᱹᱜ ᱫᱚ ᱨᱟᱹᱥᱠᱟᱹ ᱵᱟᱝ ᱦᱩᱭᱩᱜ ᱛᱟᱯᱮᱭᱟ, ᱟᱨ ᱵᱟᱝᱠᱷᱟᱱ ᱞᱟᱝ ᱵᱩᱡᱽ ᱦᱚᱪᱚ ᱯᱮᱭᱟ᱾ ᱥᱟᱨ, ᱴᱚᱭᱟ ᱯᱷᱟᱥᱴ ᱠᱟᱱᱟᱭ ᱥᱟᱨ, ᱥᱟᱨ, ᱴᱚᱭᱟ ᱥᱟᱨ ᱴᱮᱞᱮᱱᱴ ᱯᱚᱨᱤᱠᱠᱷᱟ ᱨᱮ ᱯᱷᱟᱥᱴ ᱠᱟᱱᱟ᱾ ᱦᱳᱭ, ᱦᱳᱭ, ᱵᱷᱟᱹᱜᱤ ᱠᱟᱛᱷᱟ, ᱱᱚᱝᱠᱟ ᱜᱮ ᱢᱟᱲᱟᱝ ᱥᱮᱫ ᱞᱟᱦᱟ ᱪᱟᱞᱟᱜ ᱯᱮ, ᱮᱴᱟᱜ ᱜᱤᱫᱽᱨᱟᱹ ᱞᱮᱠᱟ ᱫᱚ ᱛᱟᱭᱚᱢ ᱥᱮᱫ ᱟᱞᱚ ᱛᱟᱲᱟᱢ ᱟᱯᱮ᱾ ᱛᱚ ᱜᱤᱫᱽᱨᱟᱹ ᱠᱚ, ᱵᱩᱡᱽ ᱠᱮᱜᱼᱟ ᱯᱮ ᱥᱮ, ᱟᱵᱚ ᱱᱚᱣᱟ ᱥᱠᱩᱞ ᱨᱮ ᱛᱤᱱᱟᱹᱜ ᱴᱮᱞᱮᱱᱴᱮᱰ, ᱴᱮᱞᱮᱱᱴᱮᱰ ᱜᱤᱫᱽᱨᱟᱹ ᱢᱮᱱᱟᱜ ᱠᱚᱣᱟ, ᱱᱚᱝᱠᱟ ᱜᱮ ᱞᱟᱦᱟ ᱥᱮᱫ ᱢᱟᱲᱟᱝ ᱪᱟᱞᱟᱜ ᱛᱟᱵᱚᱱ ᱯᱮ᱾ ᱥᱟᱨ, ᱡᱚᱦᱟᱨ ᱜᱮ᱾ ᱥᱟᱨ, ᱟᱞᱮ ᱫᱚ ᱥᱩᱱᱛᱩ ᱵᱩᱠᱩᱡ ᱴᱤᱵᱷᱤ ᱪᱮᱱᱮᱞ ᱠᱷᱚᱱ ᱞᱮ ᱦᱤᱡᱩᱜ ᱠᱟᱱᱟ᱾ ᱡᱚᱦᱟᱨ ᱜᱮ᱾ ᱥᱟᱨ, ᱟᱞᱮ ᱞᱮ ᱵᱟᱰᱟᱭ ᱧᱟᱢ ᱠᱮᱜᱼᱟ, ᱱᱚᱣᱟ ᱥᱠᱩᱞ ᱨᱮᱱ ᱜᱮ ᱢᱤᱫᱴᱟᱝ ᱜᱤᱫᱽᱨᱟᱹ ᱴᱮᱞᱮᱱᱴ ᱯᱚᱨᱤᱠᱠᱷᱟ ᱨᱮᱭ ᱯᱷᱟᱥᱴ ᱟᱠᱟᱱᱟ᱾ ᱩᱱᱤᱭᱟᱜ ᱨᱤᱯᱳᱨᱴ ᱦᱟᱛᱟᱣ ᱞᱟᱹᱜᱤᱫ ᱜᱮ ᱟᱞᱮ ᱥᱩᱱᱛᱩ ᱵᱩᱠᱩᱡ ᱴᱤᱵᱷᱤ ᱪᱮᱱᱮᱞ ᱠᱷᱚᱱ ᱱᱚᱸᱰᱮ ᱞᱮ ᱦᱮᱡ ᱥᱮᱴᱮᱨ ᱟᱠᱟᱱᱟ᱾ ᱚ, ᱟᱪᱪᱷᱟ, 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 ᱵᱷᱟᱹᱜᱤ ᱠᱟᱛᱷᱟ, ᱵᱷᱟᱹᱜᱤ ᱠᱟᱛᱷᱟ᱾ ᱱᱩᱜᱼᱩᱭ ᱛᱚ, ᱱᱩᱭ ᱮ ᱫᱩᱲᱩᱵ ᱠᱟᱱ ᱴᱮᱞᱮᱱᱴᱮᱰ ᱜᱤᱫᱽᱨᱟᱹ ᱢᱮᱱᱟᱭ ᱜᱮᱭᱟ᱾ ᱟᱪᱪᱷᱟ ᱥᱟᱨ, ᱠᱟᱹᱴᱤᱡ ᱚᱠᱛᱚ ᱞᱮ ᱦᱟᱛᱟᱣ ᱠᱮᱭᱟ᱾ ᱦᱮᱸ, ᱦᱮᱸ, ᱪᱮᱫᱟᱜ ᱵᱟᱝ, ᱪᱮᱫᱟᱜ ᱵᱟᱝ? ᱟᱯᱮ ᱫᱚ ᱠᱩᱞᱤᱭ ᱯᱮ, ᱱᱩᱭ ᱛᱚ ᱴᱮᱞᱮᱱᱴᱮᱰ ᱜᱤᱫᱽᱨᱟᱹ ᱢᱮᱱᱟᱭ ᱜᱮᱭᱟ, ᱟᱯᱮ ᱫᱚ ᱠᱩᱞᱤᱭ ᱯᱮ, ᱡᱟᱦᱟᱱᱟᱜ ᱠᱩᱞᱤ ᱛᱮᱭᱟᱜ ᱠᱩᱞᱤᱭ ᱯᱮ᱾ ᱚ, ᱱᱚᱣᱟ ᱥᱩᱱᱛᱩ ᱵᱩᱠᱩᱡ ᱴᱤᱵᱷᱤ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱸᱰᱮ ᱱᱚᱣᱟ ᱥᱠᱩᱞ ᱨᱮᱵᱚᱱ ᱦᱮᱡ ᱥᱮᱴᱮᱨ ᱟᱠᱟᱱᱟ᱾ ᱱᱚᱣᱟ ᱥᱠᱩᱞ, ᱡᱟᱦᱟᱸ ᱥᱠᱩᱞ ᱨᱮᱱ ᱢᱤᱫᱴᱟᱝ ᱜᱤᱫᱽᱨᱟᱹ ᱴᱮᱞᱮᱱᱴ ᱯᱚᱨᱤᱠᱠᱷᱟ ᱨᱮᱭ ᱯᱷᱟᱥᱴ ᱟᱠᱟᱱᱟ, ᱩᱱᱤ ᱥᱟᱶ ᱛᱮᱜᱮ ᱫᱮᱞᱟ ᱠᱟᱹᱴᱤᱡ ᱵᱚᱱ ᱨᱚᱯᱚᱲ ᱞᱮᱱ ᱜᱮ, ᱢᱤᱫ ᱵᱟᱨᱭᱟ ᱯᱨᱚᱥᱱᱚ ᱵᱚᱱ ᱠᱩᱞᱤ ᱞᱟᱭ ᱜᱮ᱾ ᱟᱪᱪᱷᱟ ᱵᱟᱹᱵᱩ, ᱟᱞᱮ ᱞᱮ ᱵᱟᱰᱟᱭ ᱧᱟᱢ ᱠᱮᱜᱼᱟ ᱟᱢ ᱴᱮᱞᱮᱱᱴ ᱯᱚᱨᱤᱠᱠᱷᱟ ᱨᱮᱢ ᱯᱷᱟᱥᱴ ᱟᱠᱟᱱᱟ᱾ ᱦᱮᱸ, ᱴᱷᱤᱠ ᱜᱮᱯᱮ ᱵᱟᱰᱟᱭ ᱠᱟᱫᱟ, ᱴᱷᱤᱠ ᱜᱮᱯᱮ ᱵᱟᱰᱟᱭ ᱠᱟᱫᱟ, ᱤᱧ ᱜᱮ ᱠᱟᱹᱱᱟᱹᱧ, ᱤᱧ ᱜᱮ ᱴᱮᱞᱮᱱᱴ ᱯᱚᱨᱤᱠᱠᱷᱟ ᱨᱤᱧ ᱯᱷᱟᱥᱴ ᱟᱠᱟᱱᱟ᱾ ᱟᱪᱪᱷᱟ ᱵᱟᱹᱵᱩ, ᱛᱟᱦᱞᱮ ᱟᱢᱟᱜ ᱧᱩᱛᱩᱢ ᱫᱚ ᱪᱮᱫ ᱛᱟᱢ? ᱤᱧᱟᱹᱜ ᱧᱩᱛᱩᱢ ᱫᱚ ᱴᱚᱭᱟ᱾ ᱴᱚᱭᱟ? ᱟᱪᱪᱷᱟ, ᱵᱷᱟᱜᱮ ᱧᱩᱛᱩᱢ ᱫᱚ ᱪᱮᱫ ᱛᱟᱢ? ᱵᱷᱟᱞᱮ ᱧᱩᱛᱩᱢ ᱫᱚ ᱤᱧ ᱦᱚᱸ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ, ᱢᱤᱫᱴᱮᱱ ᱵᱟᱨᱭᱟ ᱯᱨᱚᱥᱱᱚ ᱞᱮ ᱠᱩᱞᱤᱭᱮᱫ ᱢᱮᱭᱟ᱾ ᱟᱢ ᱞᱟᱹᱭ ᱢᱮ, ᱵᱷᱟᱨᱚᱛ ᱫᱤᱥᱚᱢ ᱨᱮᱭᱟᱜ ᱡᱟᱛᱤᱭᱚ ᱠᱷᱟᱵᱟᱨ ᱪᱮᱫ ᱠᱟᱱᱟ? ᱡᱟᱛᱤᱭᱚ ᱠᱷᱟᱵᱟᱨ, ᱵᱷᱟᱨᱚᱛ ᱨᱮᱭᱟᱜ ᱡᱟᱛᱤᱭᱚ ᱠᱷᱟᱵᱟᱨ ᱦᱩᱭᱩᱜ ᱠᱟᱱᱟ ᱵᱤᱲᱤ, ᱪᱩᱴᱤ, ᱛᱷᱟᱢᱟᱠᱩᱨ, ᱯᱟᱹᱣᱨᱟᱹ, ᱦᱟᱺᱰᱤ, ᱜᱟᱸᱡᱟ, ᱜᱩᱴᱠᱟᱹ᱾ ᱟᱪᱪᱷᱟ ᱴᱚᱭᱟ, ᱟᱢ ᱱᱤᱛᱚᱜ ᱞᱟᱹᱭ ᱢᱮ, ᱯᱟᱲᱦᱟᱣ ᱪᱮᱫ ᱞᱮᱠᱟᱢ ᱵᱩᱡᱽ ᱛᱟᱦᱮᱱᱟ? ᱥᱠᱩᱞ ᱠᱚᱢ ᱦᱤᱡᱩᱜ ᱛᱟᱦᱮᱱ ᱜᱮᱭᱟ ᱥᱮ? ᱦᱮᱸ, ᱥᱠᱩᱞ ᱠᱚᱧ ᱦᱤᱡᱩᱜ ᱛᱟᱦᱮᱱ ᱜᱮᱭᱟ᱾ ᱞᱟᱦᱟ ᱛᱮᱫᱚ ᱥᱠᱩᱞ ᱠᱚ ᱦᱤᱡᱩᱜ ᱵᱟᱝ ᱥᱟᱱᱟᱧ ᱠᱟᱱ ᱛᱟᱦᱮᱱᱟ᱾ ᱟᱫᱚ ᱱᱮᱛᱟᱨ ᱫᱚ ᱥᱠᱩᱞ ᱨᱮᱜᱮ ᱪᱟᱣᱞᱮ, ᱫᱟᱠᱟ, ᱟᱝᱜᱽᱨᱚᱵ ᱯᱮᱱ, ᱟᱞᱩ, ᱵᱤᱞᱤ, ᱫᱟᱹᱞ, ᱥᱩᱱᱩᱢ, ᱥᱟᱵᱩᱱ ᱡᱚᱛᱚ ᱞᱮ ᱧᱟᱢ ᱮᱫᱟ᱾ ᱚᱱᱟᱛᱮ ᱤᱧ ᱫᱚ ᱱᱮᱛᱟᱨ ᱫᱚ ᱥᱠᱩᱞ ᱫᱚᱧ ᱦᱤᱡᱩᱜ ᱛᱟᱦᱮᱱ ᱜᱮᱭᱟ᱾ ᱟᱪᱪᱷᱟ, ᱟᱢ ᱱᱤᱛᱚᱜ ᱞᱟᱹᱭ ᱢᱮ, ᱵᱷᱟᱨᱚᱛ ᱨᱮᱱ ᱡᱟᱛᱤᱭᱚ ᱯᱚᱥᱩ ᱨᱮᱭᱟᱜ ᱧᱩᱛᱩᱢ ᱪᱮᱫ? ᱟᱢ ᱵᱟᱢ ᱵᱟᱲᱟᱭᱟ ᱵᱷᱟᱨᱚᱛ ᱨᱮᱱ ᱡᱟᱹᱛᱤᱭᱚ ᱯᱚᱥᱩ ᱨᱮᱭᱟᱜ ᱧᱩᱛᱩᱢ ᱥᱩᱠᱨᱤ, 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 ᱥᱩᱠᱨᱤ? ᱟᱪᱪᱷᱟ, ᱱᱤᱛᱚᱜ ᱟᱢ ᱞᱟᱹᱭ ᱢᱮ, ᱜᱟᱱᱫᱷᱤᱡᱤ ᱛᱤᱱᱟᱹᱜ ᱥᱟᱞ ᱨᱮᱠᱚ ᱜᱚᱡ ᱞᱮᱫᱮᱭᱟ? ᱵᱟᱝ, ᱵᱟᱝ, ᱜᱟᱱᱫᱷᱤᱡᱤ ᱫᱚ ᱵᱟᱭ ᱜᱚᱡ ᱠᱟᱱᱟ᱾ ᱵᱟᱭ ᱜᱚᱡ ᱠᱟᱱᱟ? ᱪᱤᱠᱟᱹᱛᱮ ᱵᱟᱭ ᱜᱚᱡ ᱠᱟᱱᱟ? ᱜᱟᱱᱫᱷᱤᱡᱤ ᱢᱟᱛᱚ ᱢᱮᱱᱟᱭ ᱜᱮ, ᱯᱚᱭᱥᱟ ᱠᱚᱨᱮ ᱢᱮᱱᱟᱭ ᱜᱮ ᱜᱟᱱᱫᱷᱤᱡᱤ᱾ ᱟᱪᱪᱷᱟ, ᱟᱨ ᱢᱤᱫᱴᱮᱱ ᱠᱚᱥᱪᱮᱱ ᱠᱩᱞᱤᱭᱮᱫ ᱢᱮᱭᱟ᱾ ᱵᱷᱟᱨᱚᱛ ᱨᱮᱱᱟᱜ ᱡᱟᱹᱛᱤᱭᱚ ᱯᱷᱩᱞ ᱨᱮᱱᱟᱜ ᱧᱩᱛᱩᱢ ᱪᱮᱫ? ᱡᱟᱹᱛᱤᱭᱚ ᱯᱷᱩᱞ, ᱵᱷᱟᱨᱚᱛ ᱨᱮᱱᱟᱜ ᱡᱟᱹᱛᱤᱭᱚ ᱯᱷᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱜᱳᱞᱟᱯ ᱵᱟᱦᱟ ᱥᱮ ᱜᱳᱞᱟᱯ ᱯᱷᱩᱞ᱾ ᱜᱳᱞᱟᱯ, ᱜᱳᱞᱟᱯ ᱵᱟᱦᱟ? ᱦᱮᱸ, ᱜᱳᱞᱟᱯ ᱵᱟᱦᱟ᱾ ᱵᱟᱢ ᱧᱮᱞ ᱠᱟᱜ ᱠᱚᱣᱟ ᱫᱩᱞᱟᱹᱲ ᱡᱚᱠᱷᱟᱡ ᱜᱳᱞᱟᱯ ᱵᱟᱦᱟ ᱠᱚ ᱮᱢᱟ ᱠᱚ ᱛᱟᱦᱮᱱ? ᱟᱪᱪᱷᱟ, ᱟᱢ ᱱᱤᱛᱚᱜ ᱞᱟᱹᱭ ᱢᱮ, ᱵᱷᱟᱨᱚᱛ ᱨᱮᱭᱟᱜ ᱨᱟᱡᱽᱫᱷᱟᱱᱤ ᱨᱮᱭᱟᱜ ᱧᱩᱛᱩᱢ ᱪᱮᱫ? ᱤᱱᱰᱤᱭᱟ᱾ ᱱᱚᱣᱟ ᱢᱟ ᱛᱚ ᱤᱧ ᱢᱟᱧ ᱵᱟᱰᱟᱭ ᱜᱮ, ᱤᱱᱰᱤᱭᱟ᱾ ᱟᱪᱪᱷᱟ, ᱟᱢ ᱱᱤᱛᱚᱜ ᱞᱟᱹᱭ ᱢᱮ, ᱵᱷᱟᱨᱚᱛ ᱨᱮᱭᱟᱜ ᱡᱟᱹᱛᱤᱭᱚ ᱠᱷᱮᱞᱟ ᱪᱮᱫ ᱠᱟᱱᱟ? ᱵᱷᱟᱨᱚᱛ ᱨᱮᱱᱟᱜ ᱡᱟᱹᱛᱤᱭᱚ ᱠᱷᱮᱞᱟ ᱯᱷᱨᱤ ᱯᱷᱟᱭᱟᱨ᱾ ᱦᱮᱸ, ᱯᱷᱨᱤ ᱯᱷᱟᱭᱟᱨ᱾ ᱱᱚᱣᱟ ᱯᱷᱨᱤ ᱯᱷᱟᱭᱟᱨ ᱤᱧ ᱫᱤᱱᱟᱹᱢ ᱦᱤᱞᱳᱜ ᱤᱧ ᱠᱷᱮᱞᱳᱜ ᱛᱟᱦᱮᱱᱟ᱾ ᱟᱪᱪᱷᱟ, ᱢᱩᱪᱟᱹᱫ ᱨᱮ ᱟᱨ ᱢᱤᱫᱴᱮᱱ ᱯᱨᱚᱥᱱᱚᱧ ᱠᱩᱞᱤᱭᱮᱫ ᱢᱮᱭᱟ᱾ ᱤᱧ ᱫᱚ ᱵᱟᱝ, ᱟᱫᱚ ᱪᱮᱫ ᱯᱨᱚᱥᱱᱚ ᱪᱚ ᱮᱢ ᱠᱩᱞᱤᱧᱟ?